ᱟᱨ ᱥᱟᱹᱨᱤ ᱠᱟᱛᱷᱟ ᱠᱟᱱ ᱜᱮᱭᱟ, ᱴᱷᱤᱠ ᱜᱮᱭᱟ, ᱱᱚᱣᱟ ᱪᱟᱣᱞᱮ ᱟᱛᱟ ᱞᱮᱠᱟ ᱠᱷᱟᱹᱡᱟᱹᱲᱤ ᱫᱚ ᱵᱟᱝ ᱦᱩᱭᱩᱜᱼᱟ ᱵᱚᱭᱦᱟ ᱠᱚ, ᱴᱷᱤᱠ ᱜᱮᱭᱟ᱾ ᱟᱨ ᱤᱧ ᱢᱟᱱᱟᱜ ᱠᱟᱱ ᱜᱮᱭᱟ, ᱟᱫᱚ ᱡᱚᱢ ᱞᱟᱜᱟᱭ ᱯᱮ, ᱚᱱᱟ ᱠᱷᱟᱹᱡᱟᱹᱲᱤ ᱡᱚᱢ ᱦᱚᱸᱯᱮ ᱦᱤᱲᱤᱧ ᱩᱛᱟᱹᱨᱟ ᱜᱟᱯᱟ ᱠᱷᱚᱡ, ᱴᱷᱤᱠ ᱜᱮᱭᱟ᱾ ᱚᱱᱟ ᱤᱭᱟᱹᱛᱮ ᱤᱧ ᱦᱚᱸ ᱜᱟᱯᱟ ᱠᱷᱚᱡ ᱫᱚ ᱠᱷᱟᱹᱡᱟᱹᱲᱤ ᱫᱚ ᱵᱟᱹᱧ ᱡᱚᱢᱟ, ᱡᱚᱢ ᱠᱷᱟᱡ ᱪᱟᱣᱞᱮ ᱟᱛᱟ ᱜᱤᱧ ᱡᱚᱢᱟ᱾ ᱦᱳᱭ, ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱫᱚ ᱢᱚᱡᱽ ᱟᱨ ᱱᱟᱯᱟᱭ ᱜᱮ ᱢᱤᱱᱟᱹᱧᱟ᱾ ᱟᱥᱚᱜ ᱠᱟᱹᱱᱟᱹᱧ ᱟᱯᱮ ᱦᱚᱸ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱛᱮᱦᱮᱧ ᱫᱚ ᱜᱟᱛᱮ ᱠᱚ, ᱛᱮᱦᱮᱧ ᱫᱟᱬᱟ ᱵᱟᱲᱟᱭ, ᱫᱟᱬᱟ ᱵᱟᱲᱟᱭ ᱱᱚᱛᱮ ᱢᱟᱨᱟᱝ ᱜᱚ ᱛᱟᱠᱚ ᱥᱮᱫ ᱤᱧ ᱦᱮᱡ ᱞᱮᱱᱟ᱾ ᱟᱫᱚ ᱪᱟᱭ ᱱᱟᱥᱛᱟ ᱦᱩᱭᱩᱜ ᱠᱟᱱ ᱛᱟᱦᱮᱱᱟ ᱟᱨ ᱟᱹᱰᱤ ᱢᱚᱡᱽ ᱠᱚ ᱵᱮᱱᱟᱣ ᱟᱠᱟᱫ ᱛᱟᱦᱮᱱᱟ ᱪᱟᱣᱞᱮ ᱟᱛᱟ, ᱵᱷᱩᱴ ᱟᱛᱟ᱾ ᱟᱫᱚ ᱚᱱᱟᱜᱮ ᱛᱮᱦᱮᱧ ᱫᱚ ᱡᱚᱢ ᱦᱩᱭᱩᱜᱼᱟ᱾ ᱵᱟᱲᱟᱭ ᱜᱮᱭᱟᱢ, ᱯᱮᱲᱟ ᱚᱲᱟᱜ ᱮᱢ ᱪᱟᱞᱟᱣ ᱞᱮᱱᱠᱷᱟᱱ ᱫᱚ ᱮᱠᱮᱱ ᱛᱮᱫᱚ ᱵᱟᱠᱚ ᱨᱩᱣᱟᱹᱲ ᱦᱚᱪᱚᱣᱟᱜᱼᱟ᱾ ᱚᱱᱟ ᱤᱭᱟᱹᱛᱮ ᱤᱧ ᱦᱚᱸ ᱚᱱᱠᱟ ᱞᱮᱠᱟᱜᱮ ᱛᱮᱦᱮᱧ ᱦᱚᱸ ᱵᱟᱠᱚ ᱨᱩᱣᱟᱹᱲ ᱦᱚᱪᱚᱣᱟᱹᱧ ᱠᱟᱱᱟ᱾ ᱟᱫᱚ ᱡᱚᱢ ᱦᱩᱭᱩᱜᱼᱟ, ᱚᱱᱟ ᱨᱮᱱᱟᱜ ᱴᱮᱥᱴᱤ ᱟᱯᱮᱧ ᱞᱟᱹᱭ ᱟᱯᱮᱭᱟ᱾ ᱟᱨ ᱡᱩᱫᱟᱹ ᱴᱮᱥᱴᱤ ᱛᱮᱦᱮᱧ ᱫᱚ ᱟᱞᱟᱜᱽ ᱢᱟᱪᱷᱟ, ᱡᱩᱫᱟᱹ ᱢᱟᱪᱷᱟ ᱴᱮᱥᱴᱤ ᱪᱟᱣᱞᱮ ᱟᱛᱟ᱾ ᱯᱟᱥᱮᱡ ᱯᱟᱹᱦᱤᱞ ᱫᱚᱢ ᱯᱮ ᱟᱸᱡᱚᱢ ᱮᱫᱟ, ᱚᱠᱚᱭ ᱠᱚᱫᱚ ᱵᱟᱯᱮ ᱟᱸᱡᱚᱢ ᱵᱟᱲᱟ ᱟᱠᱟᱫᱼᱟ ᱟᱨ ᱡᱚᱢ ᱦᱚᱸ ᱯᱟᱥᱮᱡ ᱯᱮ ᱡᱚᱢ ᱞᱮᱜᱟᱣ ᱠᱟᱫᱟ᱾ ᱢᱮᱱᱠᱷᱟᱱ ᱛᱮᱦᱮᱧ ᱫᱚ ᱱᱚᱣᱟ ᱵᱷᱤᱰᱤᱭᱳ ᱦᱚᱛᱮᱛᱮ, ᱤᱧᱟᱹᱜ ᱵᱞᱚᱜᱽᱥ ᱵᱷᱤᱰᱤᱭᱳ ᱦᱚᱛᱮᱛᱮ ᱟᱯᱮ ᱯᱮ ᱵᱟᱰᱟᱭ ᱧᱟᱢᱟ ᱚᱱᱟ ᱨᱮᱱᱟᱜ ᱥᱤᱵᱤᱞ ᱟᱨ ᱚᱱᱟ ᱨᱮᱱᱟᱜ ᱴᱮᱥᱴᱤ ᱯᱮ ᱵᱩᱡᱷᱟᱹᱣᱟ, ᱴᱷᱤᱠ ᱜᱮᱭᱟ? ᱟᱨ ᱟᱯᱮ ᱦᱚᱸᱯᱮ ᱴᱨᱟᱭᱟ, ᱴᱷᱤᱠ ᱜᱮᱭᱟ? ᱢᱟ ᱛᱚᱵᱮ, ᱟᱨ ᱧᱮᱞ ᱯᱮ ᱜᱟᱛᱮ ᱠᱚ, ᱥᱟᱯᱲᱟᱣ ᱫᱟᱠᱚ᱾ ᱟᱨ ᱱᱚᱜᱼᱚᱭ ᱪᱟᱣᱞᱮ ᱟᱛᱟ ᱟᱨ ᱪᱮᱫ ᱢᱮᱱᱟᱜᱼᱟ, ᱵᱷᱩᱴ ᱢᱮᱱᱟᱜᱼᱟ᱾ ᱟᱨ ᱱᱚᱜᱼᱚ ᱱᱚᱣᱟ ᱫᱚ ᱯᱮᱸᱭᱟᱡᱽ ᱮ ᱜᱮᱫ ᱠᱟᱜᱼᱟ, ᱯᱮᱸᱭᱟᱡᱽ ᱮ ᱢᱤᱞᱟᱹᱣᱟᱜ ᱠᱟᱱᱟ, ᱟᱨᱦᱚᱸᱭ ᱢᱤᱞᱟᱹᱣᱟᱜᱼᱟ, ᱴᱷᱤᱠ ᱜᱮᱭᱟ, ᱥᱩᱱᱩᱢ᱾ ᱟᱨ ᱟᱨᱦᱚᱸ ᱪᱮᱫ ᱮ ᱢᱤᱞᱟᱹᱣᱟᱜᱼᱟ ᱦᱟᱸᱜ ᱤᱧ ᱩᱫᱩᱜ ᱟᱯᱮᱭᱟ, ᱴᱷᱤᱠ ᱜᱮᱭᱟ? ᱞᱟᱭᱤᱵᱷ ᱨᱮ ᱛᱟᱦᱮᱱ ᱯᱮ ᱟᱨ ᱢᱩᱪᱟᱹᱫ ᱫᱷᱟᱹᱵᱤᱡ ᱯᱮ ᱧᱮᱞᱟ᱾ ᱪᱟᱣᱞᱮ ᱟᱛᱟ ᱢᱮᱱᱟᱜᱼᱟ, ᱵᱷᱩᱴ ᱢᱮᱱᱟᱜᱼᱟ, ᱯᱮᱸᱭᱟᱡᱽ ᱢᱮᱥᱟᱞ ᱢᱮᱱᱟᱜᱼᱟ, ᱟᱨ ᱱᱤᱛᱚᱜ ᱫᱚ ᱵᱩᱞᱩᱝ᱾ ᱧᱮᱞ ᱯᱮ ᱵᱚᱭᱦᱟ ᱠᱚ, ᱢᱟᱹᱨᱤᱪ ᱮ ᱜᱮᱫ ᱮᱫ ᱠᱟᱱᱟ ᱱᱤᱛᱚᱜ ᱫᱚ, ᱴᱷᱤᱠ ᱜᱮᱭᱟ? ᱥᱟᱹᱨᱤᱜᱮ ᱵᱚᱭᱦᱟ ᱠᱚ, ᱱᱚᱣᱟ ᱠᱟᱛᱷᱟ ᱫᱚᱧ ᱞᱟᱹᱭ ᱫᱚᱦᱚᱭᱮᱫᱟ, ᱴᱷᱤᱠ ᱜᱮᱭᱟ? ᱚᱠᱟ ᱱᱚᱣᱟ ᱡᱤᱱᱤᱥ ᱛᱮᱦᱮᱧ ᱚᱠᱟ ᱧᱩᱛᱩᱢ ᱛᱮ ᱱᱚᱣᱟ ᱵᱞᱚᱜᱽ ᱵᱷᱤᱰᱤᱭᱳ ᱵᱮᱱᱟᱜ ᱠᱟᱱᱟ, ᱪᱟᱣᱞᱮ ᱟᱛᱟ ᱨᱮᱭᱟᱜ, ᱟᱨ ᱱᱚᱣᱟ ᱨᱮᱭᱟᱜ ᱴᱮᱥᱴᱤ ᱟᱯᱮ ᱯᱮ ᱵᱩᱡᱽ ᱞᱮᱠᱷᱟᱡ, ᱱᱚᱣᱟ ᱯᱮ ᱡᱚᱢ ᱞᱮᱜᱟ ᱞᱮᱠᱷᱟᱡ, ᱫᱤᱱᱟᱹᱢ ᱡᱚᱡᱚᱢ ᱥᱟᱱᱟ ᱯᱮᱭᱟ᱾ ᱴᱷᱤᱠ ᱜᱮᱭᱟ ᱵᱚᱭᱦᱟ ᱠᱚ, ᱚᱲᱟᱜ ᱫᱚ ᱱᱟᱣᱟ ᱜᱮᱛᱟᱞᱮᱭᱟ, ᱢᱟᱱᱮ ᱟᱞᱮ ᱚᱲᱟᱜ ᱫᱚ ᱵᱟᱝ ᱠᱟᱱᱟ, ᱱᱤᱭᱟᱹ ᱵᱟᱹᱵᱩ ᱛᱟᱠᱚ ᱚᱲᱟᱜ ᱠᱟᱱᱟ, ᱴᱷᱤᱠ ᱜᱮᱭᱟ? ᱟᱫᱚ ᱚᱸᱰᱮ ᱢᱟᱨᱟᱝ ᱜᱚ ᱛᱟᱠᱚ ᱚᱲᱟᱜ ᱠᱟᱱᱟ, ᱟᱹᱰᱤ ᱢᱟᱨᱟᱝ ᱚᱲᱟᱜ ᱠᱟᱱᱟ, ᱴᱷᱤᱠ ᱜᱮᱭᱟ? ᱧᱮᱞ ᱨᱮ ᱵᱚᱞᱮ ᱪᱮᱫ ᱞᱮᱠᱟ ᱯᱮ ᱧᱮᱞ ᱮᱫᱟ, ᱢᱮᱱᱠᱷᱟᱱ ᱟᱹᱰᱤ ᱢᱟᱨᱟᱝ ᱚᱲᱟᱜ ᱠᱟᱱᱟ, ᱟᱹᱰᱤ ᱢᱟᱨᱟᱝ ᱚᱲᱟᱜ, ᱴᱷᱤᱠ ᱜᱮᱭᱟ, ᱟᱫᱚ ᱱᱟᱣᱟ ᱜᱮᱭᱟ᱾ ᱟᱨ ᱱᱚᱜᱼᱚᱭ ᱱᱮᱥ ᱜᱮᱠᱚ ᱵᱮᱱᱟᱣ ᱠᱟᱜᱼᱟ᱾ ᱟᱫᱚ ᱫᱟᱜ ᱫᱤᱱ ᱛᱤᱭᱳᱜ ᱥᱮᱴᱮᱨᱮᱱ ᱛᱮ ᱵᱟᱠᱚ ᱥᱟᱯᱷᱟᱣ ᱠᱟᱜᱼᱟ᱾ ᱴᱷᱤᱠ ᱜᱮᱭᱟ ᱵᱚᱭᱦᱟ ᱠᱚ, ᱴᱷᱤᱠ ᱜᱮᱭᱟ, ᱱᱚᱜᱼᱚᱭ ᱞᱤᱧ ᱮᱦᱚᱵ ᱠᱮᱫᱟ ᱱᱟᱥᱛᱟᱜ ᱞᱟᱹᱜᱤᱫ᱾ ᱟᱫᱚ ᱡᱚᱢ ᱞᱮᱜᱟᱭ ᱫᱟᱹᱧ ᱟᱨ ᱪᱮᱫ ᱞᱮᱠᱟ ᱟᱹᱭᱠᱟᱹᱜ ᱠᱟᱱᱟ᱾ ᱡᱚᱢ ᱫᱚ ᱟᱹᱣᱨᱤᱧ ᱡᱚᱢ ᱞᱮᱜᱟᱭᱟ᱾ ᱵᱟᱯᱨᱮ, ᱵᱟᱯᱨᱮ᱾ ᱟᱹᱰᱤ ᱵᱟᱛᱨᱟᱣ ᱠᱟᱱᱟ ᱵᱚᱭᱦᱟ ᱠᱚ, ᱟᱭᱢᱟ ᱫᱤᱱ ᱵᱟᱫ᱾ ᱦᱟᱱᱮ ᱤᱧ ᱵᱩᱰᱤ ᱜᱚᱭ ᱛᱟᱦᱮᱸ ᱠᱟᱱᱟ, ᱚᱱᱟ ᱵᱤᱫᱟᱹᱞ ᱨᱮᱧ ᱡᱚᱢ ᱞᱮᱫᱟ ᱪᱟᱣᱞᱮ ᱟᱛᱟ᱾ ᱦᱟᱱᱮ ᱟᱭᱢᱟ ᱫᱤᱱ ᱵᱟᱫ ᱢᱮᱛᱟᱜ ᱠᱚ ᱛᱟᱦᱮᱱᱤᱧ ᱵᱚᱞᱮ ᱪᱟᱣᱞᱮ ᱟᱛᱟ ᱟᱭᱢᱟ ᱫᱤᱱ ᱠᱷᱚᱱ ᱵᱟᱠᱚ ᱟᱛᱟᱭᱮᱫ ᱛᱟᱞᱮᱭᱟ ᱚᱲᱟᱜ ᱨᱮ᱾ ᱟᱫᱚ ᱚᱱᱮ ᱦᱚᱞᱟ ᱩᱱᱤ ᱵᱟᱹᱵᱩ ᱜᱚᱲᱮᱧ ᱛᱟᱦᱮᱸ ᱠᱟᱱᱟ, ᱟᱛᱟ ᱞᱮᱜᱟ ᱦᱚᱪᱚ ᱠᱚᱢ ᱥᱮ ᱟᱯᱮ ᱨᱮᱱ ᱪᱮᱫ ᱞᱮᱠᱟ ᱟᱹᱭᱠᱟᱹᱜᱼᱟ᱾ ᱟᱨ ᱥᱟᱹᱨᱤ ᱜᱮ ᱵᱚᱭᱦᱟ ᱠᱚ, ᱚᱲᱟᱜ ᱨᱮᱱ ᱵᱟᱠᱚ ᱟᱛᱟ ᱠᱷᱟᱡ ᱱᱚᱣᱟ ᱟᱛᱟ ᱠᱟᱛᱮᱧ ᱡᱚᱢᱟ᱾ ᱵᱷᱩᱴ ᱠᱚ ᱢᱤᱞᱟᱹᱣ ᱠᱟᱜᱼᱟ ᱟᱨ ᱪᱟᱣᱞᱮ ᱟᱛᱟ, ᱯᱮᱸᱭᱟᱡᱽ, ᱢᱟᱹᱨᱤᱪ, ᱥᱩᱱᱩᱢ ᱟᱨ ᱵᱩᱞᱩᱝ᱾ ᱵᱚᱭᱦᱟ ᱠᱚ, ᱡᱚᱢ ᱞᱮᱜᱟᱭ ᱯᱮ, ᱵᱚᱭᱦᱟ ᱠᱚ, ᱡᱚᱢ ᱞᱮᱜᱟᱭ ᱯᱮ᱾ ᱴᱷᱤᱠ ᱜᱮᱭᱟ, ᱵᱟᱯᱮ ᱡᱚᱢ ᱠᱷᱟᱡ ᱯᱮ ᱵᱷᱩᱞᱟ᱾ ᱟᱨ ᱠᱟᱛᱷᱟ ᱫᱚᱧ ᱞᱟᱹᱭ ᱟᱯᱮ ᱠᱟᱱᱟ, ᱡᱩᱫᱤ ᱯᱮ ᱡᱚᱢ ᱠᱮᱫᱟ ᱢᱤᱫ ᱫᱚᱢ, ᱛᱟᱦᱚᱞᱮ ᱱᱚᱣᱟ ᱚᱠᱟ ᱵᱷᱤᱰᱤᱭᱳ ᱯᱮ ᱧᱮᱞᱮᱫ ᱠᱟᱱ, ᱱᱚᱣᱟ ᱵᱷᱤᱰᱤᱭᱳ ᱫᱚ ᱵᱟᱯᱮ ᱦᱤᱲᱤᱧᱟ᱾ ᱴᱷᱤᱠ ᱜᱮᱭᱟ, ᱱᱚᱣᱟ ᱵᱷᱤᱰᱤᱭᱳ ᱚᱠᱟ ᱯᱮ ᱧᱮᱞᱮᱫ ᱠᱟᱱ, ᱚᱱᱟ ᱫᱚ ᱵᱟᱯᱮ ᱦᱤᱲᱤᱧᱟ᱾ ᱥᱟᱹᱨᱤᱧ ᱞᱟᱹᱭ ᱟᱯᱮ ᱠᱟᱱᱟ, ᱟᱹᱰᱤ ᱱᱟᱯᱟᱭ ᱵᱩᱡᱷᱟᱹᱜ ᱠᱟᱱᱟ᱾ ᱵᱟᱯᱮ ᱡᱚᱢ ᱞᱮᱜᱟ ᱠᱷᱟᱡ ᱡᱚᱢ ᱯᱮ᱾ ᱥᱮᱛᱟᱜ ᱛᱮᱜᱮ ᱟᱹᱭᱩᱵ ᱱᱚᱣᱟ ᱪᱟᱣᱞᱮ ᱟᱛᱟ ᱯᱮ ᱩᱭᱦᱟᱹᱨᱟ᱾ ᱥᱟᱹᱨᱤ ᱜᱮ ᱵᱚᱭᱦᱟ ᱠᱚ, ᱟᱹᱰᱤ ᱥᱟᱹᱨᱤ ᱠᱟᱛᱷᱟᱧ ᱨᱚᱲ ᱮᱫᱟ, ᱟᱹᱰᱤ ᱢᱚᱡᱽ ᱟᱨ ᱟᱹᱰᱤ ᱱᱟᱯᱟᱭ ᱥᱤᱵᱤᱞ ᱠᱟᱱᱟ, ᱟᱹᱰᱤ ᱵᱟᱲᱦᱤᱭᱟ᱾ ᱢᱟᱨᱟᱝ ᱜᱚ ᱛᱟᱠᱚ ᱴᱷᱮᱡ, ᱩᱱᱠᱩ ᱵᱟᱹᱵᱩ ᱛᱟᱠᱚ ᱴᱷᱮᱡ ᱦᱮᱡ ᱠᱟᱛᱮ ᱱᱚᱜᱼᱚᱭ ᱡᱟᱣᱜᱤᱧ ᱦᱮᱡ ᱵᱟᱲᱟᱜᱼᱟ᱾ ᱟᱨ ᱛᱮᱦᱮᱧ ᱫᱚ ᱚᱱᱠᱟ ᱪᱟᱣᱞᱮ ᱟᱛᱟ ᱟᱭᱢᱟ ᱫᱤᱱ ᱵᱟᱫ ᱡᱚᱢ ᱦᱩᱭᱩᱜ ᱠᱟᱱᱟ᱾ ᱟᱫᱚᱧ ᱢᱮᱱ ᱠᱮᱫᱟ ᱢᱚᱱᱮ ᱵᱟᱝ ᱨᱚᱠᱟᱣ ᱞᱮᱱ ᱛᱤᱧᱟᱹ, ᱵᱟᱹᱧ ᱨᱚᱠᱟᱣ ᱫᱟᱲᱮᱭᱟᱫᱟ, ᱚᱱᱟᱛᱮᱧ ᱢᱮᱱ ᱠᱮᱫᱟ ᱱᱚᱣᱟ ᱨᱮᱱᱟᱜ ᱵᱞᱚᱜᱽ ᱵᱷᱤᱰᱤᱭᱳ ᱵᱮᱱᱟᱣ ᱡᱟᱹᱨᱩᱲ ᱜᱮᱭᱟ᱾ ᱚᱱᱟᱛᱮ ᱟᱯᱮ ᱠᱚᱧ ᱥᱚᱫᱚᱨᱟᱫ ᱯᱮᱭᱟ᱾ ᱟᱨ ᱱᱚᱣᱟ ᱵᱷᱤᱰᱤᱭᱳ ᱥᱟᱹᱨᱤᱜᱮ ᱟᱯᱮ ᱛᱤᱱᱟᱹᱜ ᱢᱚᱡᱽ ᱯᱮ ᱟᱹᱭᱠᱟᱹᱣ ᱫᱟ ᱥᱮ ᱪᱮᱫ ᱞᱮᱠᱟ ᱯᱮ ᱟᱹᱭᱠᱟᱹᱣ ᱫᱟ, ᱡᱟᱹᱨᱩᱲ ᱠᱚᱢᱮᱱᱴ ᱠᱟᱛᱮ ᱯᱮ ᱞᱟᱹᱭᱟ᱾ ᱟᱨ ᱵᱷᱤᱰᱤᱭᱳ ᱫᱚ ᱵᱚᱭᱦᱟ ᱠᱚ ᱡᱩᱫᱤ ᱯᱮ ᱠᱩᱥᱤᱭᱟᱜ ᱠᱟᱱᱟ, ᱛᱟᱦᱚᱞᱮ ᱥᱮᱭᱟᱨ, ᱠᱚᱢᱮᱱᱴ ᱟᱨ ᱞᱟᱭᱤᱠ ᱫᱚ ᱟᱞᱚ ᱯᱮ ᱦᱤᱲᱤᱧ ᱛᱟᱵᱚᱱᱟ, ᱴᱷᱤᱠ ᱜᱮᱭᱟ? ᱟᱨ ᱥᱟᱯᱳᱨᱴᱟᱹᱧ ᱯᱮ᱾ ᱟᱨ ᱱᱚᱝᱠᱟ ᱜᱮ ᱟᱨᱦᱚᱸ ᱢᱚᱡᱽ ᱢᱚᱡᱽ ᱵᱷᱤᱰᱤᱭᱳ ᱟᱯᱮ ᱞᱟᱹᱜᱤᱫ ᱟᱹᱜᱩᱭ ᱞᱟᱹᱜᱤᱫ ᱤᱧ ᱠᱩᱨᱩᱢᱩᱴᱩᱭᱟ᱾ ᱟᱹᱰᱤ ᱫᱚ ᱵᱟᱹᱧ ᱯᱷᱟᱨᱱᱟ ᱫᱟᱲᱮᱭᱟᱜ ᱠᱟᱱᱟ, ᱢᱮᱱᱠᱷᱟᱱ ᱟᱯᱮ ᱠᱚ ᱞᱟᱹᱜᱤᱫ ᱛᱮ ᱵᱚᱭᱦᱟ ᱠᱚ ᱵᱷᱤᱰᱤᱭᱳ ᱫᱚ, ᱵᱞᱚᱜᱽ ᱵᱷᱤᱰᱤᱭᱳ ᱵᱮᱱᱟᱣ ᱞᱟᱹᱜᱤᱫ ᱟᱯᱮ ᱠᱚ ᱞᱟᱹᱜᱤᱫ ᱤᱧ ᱛᱮᱭᱟᱨ, ᱦᱟᱢᱮᱥᱟ ᱛᱮᱭᱟᱨ ᱜᱤᱧ ᱛᱟᱦᱮᱱ ᱠᱟᱱᱟ᱾ ᱟᱨ ᱱᱚᱜᱼᱚᱭ ᱧᱮᱞ ᱯᱮ, ᱟᱯᱮ ᱞᱟᱹᱜᱤᱫ ᱛᱮ ᱛᱤᱱᱟᱹᱜ ᱦᱟᱨᱚᱱ ᱠᱟᱛᱮ ᱨᱮᱦᱚᱸ ᱟᱯᱮ ᱞᱟᱹᱜᱤᱫ ᱵᱷᱤᱰᱤᱭᱳ ᱟᱹᱜᱩ ᱞᱟᱹᱜᱤᱫ ᱤᱧ ᱠᱩᱨᱩᱢᱩᱴᱩᱭᱮᱫᱟ᱾ ᱧᱮᱞ ᱯᱮ ᱵᱚᱭᱦᱟ ᱠᱚ, ᱛᱚᱨᱟ ᱤᱧ ᱢᱟᱨᱟᱝ ᱜᱚᱧ ᱠᱩᱞᱤ ᱠᱮᱫᱮᱭᱟ ᱡᱮ ᱱᱚᱣᱟ ᱪᱟᱣᱞᱮ ᱟᱛᱟ ᱨᱮᱭᱟᱜ ᱡᱟᱦᱟᱱᱟᱜ ᱠᱟᱛᱷᱟ ᱢᱮᱱ ᱨᱮᱭᱟᱜ ᱢᱮᱱᱟᱜᱼᱟ ᱥᱮ ᱪᱮᱫ? ᱟᱫᱚᱭ ᱢᱮᱱ ᱠᱮᱫᱟ ᱡᱮ ᱪᱟᱣᱞᱮ ᱟᱛᱟ ᱫᱚ ᱟᱹᱰᱤ ᱢᱚᱡᱽ ᱞᱮ ᱟᱹᱭᱠᱟᱹᱣᱟ, ᱟᱨ ᱟᱹᱰᱤ ᱢᱚᱡᱽ ᱠᱷᱟᱹᱪᱩᱨ ᱠᱷᱟᱹᱪᱩᱨ ᱡᱚᱢ, ᱟᱨ ᱥᱤᱵᱤᱞ ᱨᱮ ᱟᱹᱰᱤ ᱢᱚᱡᱽ ᱥᱚᱸᱫᱷᱟᱲ, ᱴᱷᱤᱠ ᱜᱮᱭᱟ᱾ ᱠᱷᱟᱹᱡᱟᱹᱲᱤ ᱠᱷᱚᱡ ᱰᱚᱵᱚᱞ, ᱟᱭᱢᱟ ᱰᱚᱵᱚᱞ ᱵᱚᱞᱮ, ᱠᱷᱟᱹᱡᱟᱹᱲᱤ ᱠᱷᱚᱡ ᱫᱚ ᱥᱤᱵᱤᱞ ᱢᱮᱱᱟᱜᱼᱟ ᱪᱟᱣᱞᱮ ᱟᱛᱟ ᱨᱮᱭᱟᱜ ᱥᱤᱵᱤᱞ, ᱚᱱᱟᱛᱮ ᱪᱟᱣᱞᱮ ᱟᱛᱟ ᱞᱮ ᱡᱚᱢᱟ᱾ ᱟᱨ ᱠᱷᱟᱹᱡᱟᱹᱲᱤ ᱨᱮᱭᱟᱜ ᱥᱤᱵᱤᱞ ᱫᱚ ᱪᱟᱵᱟ ᱩᱛᱟᱹᱨ ᱮᱱᱟ᱾ ᱚᱱᱟ ᱠᱷᱟᱹᱡᱟᱹᱲᱤ ᱫᱚ ᱩᱱᱠᱩ ᱚᱠᱚᱭ ᱠᱚᱣᱟᱜ ᱰᱟᱴᱟ ᱵᱟᱹᱱᱩᱜ ᱛᱟᱠᱚᱣᱟ, ᱦᱟᱲᱟᱢ ᱵᱩᱲᱦᱤ, ᱩᱱᱠᱩ ᱞᱟᱹᱜᱤᱫ ᱠᱟᱱᱟ ᱠᱷᱟᱹᱡᱟᱹᱲᱤ ᱫᱚ, ᱴᱷᱤᱠ ᱜᱮᱭᱟ᱾ ᱩᱱᱤᱭᱟᱜ ᱢᱮᱱ᱾ ᱟᱨ ᱥᱟᱹᱨᱤ ᱠᱟᱛᱷᱟ ᱠᱟᱱ ᱜᱮᱭᱟ, ᱴᱷᱤᱠ ᱜᱮᱭᱟ᱾ ᱱᱚᱣᱟ ᱪᱟᱣᱞᱮ ᱟᱛᱟ ᱞᱮᱠᱟ ᱠᱷᱟᱹᱡᱟᱹᱲᱤ ᱫᱚ ᱵᱟᱝ ᱦᱩᱭᱩᱜᱼᱟ ᱵᱚᱭᱦᱟ ᱠᱚ, ᱴᱷᱤᱠ ᱜᱮᱭᱟ᱾ ᱟᱨ ᱤᱧ ᱢᱟᱱᱟᱜ ᱠᱟᱱ ᱜᱮᱭᱟ, ᱟᱫᱚ ᱡᱚᱢ ᱞᱟᱜᱟᱭ ᱯᱮ, ᱚᱱᱟ ᱠᱷᱟᱹᱡᱟᱹᱲᱤ ᱡᱚᱢ ᱦᱚᱸᱯᱮ ᱦᱤᱲᱤᱧ ᱩᱛᱟᱹᱨᱟ ᱜᱟᱯᱟ ᱠᱷᱚᱡ, ᱴᱷᱤᱠ ᱜᱮᱭᱟ᱾ ᱚᱱᱟ ᱤᱭᱟᱹᱛᱮ ᱤᱧ ᱦᱚᱸ ᱜᱟᱯᱟ ᱠᱷᱚᱡ ᱫᱚ ᱠᱷᱟᱹᱡᱟᱹᱲᱤ ᱫᱚ ᱵᱟᱹᱧ ᱡᱚᱢᱟ, ᱡᱚᱢ ᱠᱷᱟᱡ ᱪᱟᱣᱞᱮ ᱟᱛᱟ ᱜᱤᱧ ᱡᱚᱢᱟ᱾ ᱧᱮᱞ ᱯᱮ ᱵᱚᱭᱦᱟ ᱠᱚ, ᱥᱩᱠᱨᱤ ᱡᱤᱞ ᱦᱚᱸ ᱛᱮᱦᱮᱧ ᱡᱚᱢ ᱦᱩᱭᱱᱟ, ᱪᱟᱣᱞᱮ ᱟᱛᱟ ᱥᱟᱶ ᱥᱟᱶᱛᱮ ᱯᱮᱲᱟᱜ ᱤᱧ ᱦᱮᱡ ᱞᱮᱱ ᱛᱮ᱾ ᱚ, ᱵᱚᱭᱦᱟ ᱠᱚ, ᱪᱟ ᱱᱟᱥᱛᱟ ᱦᱩᱭᱱᱟ, ᱫᱟᱠᱟ ᱡᱚᱢ ᱦᱚᱸ ᱦᱩᱭᱱᱟ ᱵᱚᱭᱦᱟ ᱠᱚ, ᱥᱩᱠᱨᱤ ᱡᱤᱞ ᱥᱚᱸᱜᱮ, ᱴᱷᱤᱠ ᱜᱮᱭᱟ᱾ ᱟᱹᱰᱤ ᱞᱟᱡ ᱠᱚ ᱯᱷᱩᱞᱟᱹᱣ ᱪᱟᱵᱟᱭᱮᱱᱟ, ᱴᱷᱤᱠ ᱜᱮᱭᱟ᱾ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱟᱨ ᱪᱮᱫ ᱤᱧ ᱢᱮᱱᱟ, ᱞᱟᱥᱴ ᱨᱮ ᱱᱤᱭᱟᱹ ᱠᱟᱛᱷᱟ ᱜᱤᱧ ᱢᱮᱱᱟ ᱡᱮ ᱵᱚᱭᱦᱟ ᱠᱚ, ᱚᱠᱚᱭ ᱠᱚ ᱱᱚᱣᱟ ᱪᱟᱣᱞᱮ ᱟᱛᱟ ᱵᱟᱯᱮ ᱡᱚᱢ ᱞᱮᱜᱟᱣ ᱠᱟᱫᱟ, ᱴᱨᱟᱭ ᱞᱮᱜᱟᱭ ᱯᱮ ᱚᱲᱟᱜ ᱨᱮ᱾ ᱥᱟᱹᱨᱤᱜᱤᱧ ᱢᱮᱱᱫᱟ, ᱵᱟᱨ ᱵᱟᱨ ᱡᱚᱢ ᱥᱟᱱᱟ ᱯᱮᱭᱟ, ᱴᱷᱤᱠ ᱜᱮᱭᱟ᱾ ᱚᱱᱟ ᱤᱭᱟᱹᱛᱮ ᱟᱨᱦᱚᱸ ᱡᱩᱫᱤ ᱢᱤᱫ ᱫᱚᱢᱤᱧ ᱢᱮᱱᱟ, ᱪᱮᱫ ᱞᱮᱠᱟ ᱵᱷᱤᱰᱤᱭᱳ ᱧᱮᱞ ᱠᱟᱛᱮ ᱯᱮ ᱟᱹᱭᱠᱟᱹᱣ ᱫᱟ, ᱠᱚᱢᱮᱱᱴ ᱨᱮᱯᱮ ᱞᱟᱹᱭᱟ᱾ ᱱᱚᱣᱟ ᱪᱮᱱᱮᱞ ᱨᱮ ᱚᱠᱚᱭ ᱠᱚ ᱱᱟᱣᱟ ᱜᱮᱯᱮ ᱦᱤᱡᱩᱜ ᱠᱟᱱᱟ, ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱟᱨ ᱵᱷᱤᱰᱤᱭᱳ ᱚᱠᱚᱭ ᱠᱚᱯᱮ ᱠᱩᱥᱤᱭᱟᱫᱟ ᱟᱨ ᱯᱮ ᱠᱩᱥᱤᱭᱟᱜ ᱠᱟᱱᱟ, ᱛᱟᱦᱚᱞᱮ ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱚᱸᱰᱮ ᱦᱟᱹᱵᱤᱡ ᱜᱮ᱾ ᱢᱟ ᱛᱚᱵᱮ, ᱟᱭᱢᱟ ᱥᱟᱨᱦᱟᱣ, ᱡᱚᱦᱟᱨ, ᱴᱟᱴᱟ᱾